ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱧᱨᱮᱱ ᱜᱟᱛᱮ ᱠᱚ, ᱤᱧᱨᱮᱱ ᱵᱷᱤᱭᱩᱣᱟᱨᱥ ᱠᱚ, ᱡᱟᱦᱟᱸᱭ ᱱᱤᱭᱟᱹ ᱵᱷᱤᱰᱤᱭᱳ ᱧᱮᱞᱮᱜᱼᱟ ᱯᱮ, ᱱᱤᱭᱟᱹ ᱵᱷᱤᱰᱤᱭᱳ ᱨᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱮᱱ ᱠᱟᱛᱷᱟᱧ ᱥᱮᱭᱟᱨᱮᱜᱼᱟ᱾ ᱧᱮᱞ ᱯᱮ ᱜᱟᱛᱮ ᱠᱚ, ᱟᱯᱮ ᱱᱤᱛᱚᱜ ᱡᱟᱦᱟᱸ ᱠᱚᱱᱴᱮᱱᱴ ᱞᱤᱭᱮ ᱠᱟᱹᱢᱤ ᱠᱟᱱᱟ ᱯᱮ, ᱚᱱᱟ ᱠᱚᱱᱴᱮᱱᱴ ᱥᱮ ᱟᱯᱮ ᱢᱤᱠᱥᱰ ᱠᱚᱱᱴᱮᱱᱴ, ᱡᱟᱦᱟᱸ ᱠᱚᱱᱴᱮᱱᱴ ᱞᱤᱭᱮ ᱜᱮ ᱠᱟᱹᱢᱤ ᱠᱟᱱᱟ ᱯᱮ, ᱮᱵᱟᱨᱮ ᱡᱟᱦᱟᱸᱭ ᱦᱚᱲᱟᱜ ᱠᱟᱛᱷᱟ ᱟᱸᱡᱚᱢ ᱛᱮ ᱡᱩᱫᱤ ᱟᱯᱮ ᱞᱟᱹᱭᱟ ᱯᱮ ᱡᱮ ᱤᱧᱟᱹᱜ ᱱᱚᱣᱟ ᱵᱷᱤᱰᱤᱭᱳ ᱠᱚᱫᱚᱧ ᱰᱤᱞᱤᱴ ᱜᱤᱰᱤ ᱠᱟᱜᱼᱟ, ᱤᱧᱟᱹᱜ ᱡᱟᱦᱟᱸ ᱢᱤᱫᱴᱮᱱ ᱠᱮᱴᱟᱜᱚᱨᱤ ᱜᱤᱧ ᱪᱩᱡᱟ, ᱛᱚ ᱢᱤᱫᱴᱮᱱ ᱵᱷᱤᱰᱤᱭᱳ ᱟᱢ ᱠᱚᱥᱴᱚ ᱠᱟᱛᱮᱢ ᱵᱮᱱᱟᱣ ᱠᱟᱫᱟ, ᱮᱵᱟᱨ ᱚᱱᱟ ᱠᱚᱥᱴᱚ ᱨᱮᱱᱟᱜ ᱫᱟᱢ ᱢᱮᱱᱟᱜᱼᱟ ᱛᱚ᱾ ᱮᱵᱟᱨ ᱟᱢ ᱱᱚᱣᱟ ᱵᱷᱤᱰᱤᱭᱳ ᱡᱩᱫᱤ ᱰᱤᱞᱤᱴ ᱜᱤᱰᱤᱭᱟᱢ, ᱥᱟᱵ ᱢᱮ ᱟᱢ 1 ᱵᱚᱪᱷᱚᱨ ᱥᱮ 5-6 ᱢᱟᱥ ᱟᱢ ᱠᱚᱥᱴᱚ ᱠᱟᱫᱟᱢ, 5-6 ᱢᱟᱥ ᱠᱚᱥᱴᱚ ᱠᱟᱛᱮ ᱟᱢ ᱦᱚᱭᱛᱳ ᱱᱚᱰᱮ ᱫᱮᱠᱷᱟ ᱡᱟᱵᱮ 50-60ᱴᱤ ᱵᱷᱤᱰᱤᱭᱳ ᱟᱯᱞᱳᱰ ᱠᱟᱫᱟᱢ, ᱮᱵᱟᱨᱮ ᱚᱱᱟ 50-60ᱴᱤ ᱵᱷᱤᱰᱤᱭᱳ ᱡᱩᱫᱤ ᱢᱤᱫ ᱫᱤᱱ ᱨᱮ ᱰᱤᱞᱤᱴ ᱜᱤᱰᱤᱭᱟᱢ, ᱛᱤᱱᱟᱹᱜ ᱫᱩᱠ ᱵᱩᱡᱷᱟᱹᱜᱼᱟ ᱥᱮ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱵᱷᱤᱰᱤᱭᱳ ᱰᱤᱞᱤᱴ ᱨᱮᱱᱟᱜ ᱦᱚᱸ ᱠᱳᱱᱳ ᱯᱨᱚᱭᱳᱡᱚᱱ ᱵᱟᱹᱪᱩᱜᱼᱟ ᱟᱨ ᱠᱮᱴᱟᱜᱚᱨᱤ ᱪᱮᱧᱡᱽ ᱨᱮᱱᱟᱜ ᱦᱚᱸ ᱠᱳᱱᱳ ᱯᱨᱚᱭᱳᱡᱚᱱ ᱵᱟᱹᱪᱩᱜᱼᱟ᱾ ᱟᱢ ᱡᱮᱨᱚᱠᱚᱢ ᱠᱚᱱᱴᱮᱱᱴ ᱡᱮᱨᱚᱠᱚᱢ ᱞᱤᱭᱮ ᱜᱮ ᱠᱟᱹᱢᱤ ᱞᱮᱭᱟᱢ, ᱤᱱᱠᱟᱹ ᱞᱤᱭᱮ ᱜᱮ ᱠᱟᱹᱢᱤ ᱢᱮ ᱟᱨ ᱤᱱᱠᱟᱹ ᱞᱤᱭᱮ ᱜᱮ ᱠᱟᱹᱢᱤ ᱨᱮᱱᱟᱜ ᱢᱳᱴᱤᱵᱷᱮᱥᱚᱱ ᱫᱚᱦᱚᱭ ᱢᱮ᱾ ᱟᱨ ᱦᱚᱲ ᱠᱚ ᱡᱮᱨᱚᱠᱚᱢ ᱢᱳᱴᱤᱵᱷᱮᱥᱚᱱ, ᱦᱚᱲ ᱠᱚ ᱡᱮᱨᱚᱠᱚᱢ ᱮᱰᱩᱠᱮᱥᱚᱱ ᱥᱮ ᱡᱟᱦᱟᱸ ᱜᱮ ᱱᱚᱞᱮᱡᱽ ᱮᱢᱟᱭ ᱠᱚ ᱛᱟᱦᱮᱱ, ᱤᱱᱠᱟᱹ ᱜᱮ ᱠᱚᱱᱴᱤᱱᱤᱭᱩ ᱮᱢ ᱞᱮᱠᱟ ᱜᱮ ᱛᱟᱦᱮᱱ ᱢᱮ᱾ ᱡᱟᱦᱟᱸᱭᱟᱜ ᱠᱟᱛᱷᱟ ᱟᱸᱡᱚᱢ ᱛᱮ ᱟᱢᱟᱜ ᱠᱮᱴᱟᱜᱚᱨᱤ ᱪᱮᱧᱡᱽ ᱟᱢ, ᱚᱱᱠᱟ ᱫᱚ ᱵᱟᱝ᱾ ᱟᱢ ᱡᱚᱠᱷᱚᱱ ᱤᱭᱩᱴᱩᱵᱽ ᱨᱮᱢ ᱦᱮᱡ ᱟᱠᱟᱱᱟ, ᱚᱠᱚᱭᱟᱜ ᱠᱟᱛᱷᱟ ᱟᱸᱡᱚᱢ ᱛᱮᱦᱚᱸ ᱵᱟᱝ ᱦᱮᱡ ᱟᱠᱟᱱᱟ᱾ ᱟᱢ ᱦᱮᱡ ᱟᱠᱟᱱᱟᱢ ᱡᱮ ᱤᱧ ᱦᱚᱸ ᱤᱭᱩᱴᱩᱵᱽ ᱨᱮ ᱵᱷᱤᱰᱤᱭᱳ ᱠᱚᱨᱟᱭᱟ, ᱤᱧ ᱦᱚᱸ ᱤᱭᱩᱴᱩᱵᱽ ᱨᱮ ᱦᱚᱲ ᱡᱮᱨᱚᱠᱚᱢ ᱠᱚᱨᱟᱣ ᱫᱟᱠᱚ, ᱤᱧ ᱦᱚᱸ ᱱᱚᱝᱠᱟ ᱵᱷᱤᱰᱤᱭᱳᱧ ᱠᱚᱨᱟᱭᱟ᱾ ᱟᱢ ᱱᱚᱣᱟ ᱦᱤᱥᱟᱹᱵ ᱛᱮᱢ ᱤᱭᱩᱴᱩᱵᱽ ᱨᱮ ᱦᱮᱡ ᱟᱠᱟᱱᱟ᱾ ᱮᱵᱟᱨ ᱱᱚᱰᱮ ᱠᱷᱚᱱᱟᱜ ᱪᱮᱫᱠᱟᱢ ᱟᱨᱱᱤᱝ ᱫᱟᱲᱮᱭᱟᱜᱼᱟ, ᱚᱱᱟ ᱢᱟ ᱱᱮᱠᱥᱴ ᱨᱮᱱᱟᱜ ᱠᱟᱛᱷᱟ ᱠᱟᱱᱟ᱾ ᱛᱚ ᱟᱢ ᱡᱚᱠᱷᱚᱱ ᱤᱭᱩᱴᱩᱵᱽ ᱨᱮ ᱡᱟᱦᱟᱸᱭ ᱵᱟᱝ ᱞᱟᱹᱭ ᱠᱟᱛᱮ ᱜᱮᱢ ᱦᱮᱡ ᱟᱠᱟᱱᱟ, ᱛᱚ ᱟᱢ ᱡᱟᱦᱟᱸᱭᱟᱜ ᱠᱟᱛᱷᱟ ᱟᱸᱡᱚᱢ ᱛᱮ ᱪᱮᱫᱟᱜ ᱮᱢ ᱠᱮᱴᱟᱜᱚᱨᱤ ᱪᱮᱧᱡᱽ? ᱟᱢ ᱡᱮᱨᱚᱠᱚᱢ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱮᱫ ᱟᱢ, ᱱᱚᱝᱠᱟ ᱜᱮ ᱟᱯᱞᱳᱰ ᱮᱫ, ᱟᱨ ᱟᱢ ᱡᱩᱫᱤ ᱢᱤᱠᱥ ᱠᱚᱱᱴᱮᱱᱴ ᱨᱮᱱᱟᱜ ᱦᱚᱸ ᱵᱷᱤᱰᱤᱭᱳ ᱟᱯᱞᱳᱰ ᱠᱟᱫᱟᱢ, ᱛᱚᱵᱮ ᱟᱢ ᱚᱱᱟ ᱜᱟᱞᱛᱤᱴᱟ ᱵᱟᱝ ᱠᱚᱨᱟᱭᱟᱢ ᱡᱮ ᱟᱢ ᱦᱚᱭᱛᱳ ᱟᱢᱟᱜ ᱪᱮᱱᱮᱞ ᱨᱮ ᱟᱹᱰᱤ ᱜᱟᱱ ᱵᱷᱤᱰᱤᱭᱳ ᱦᱮᱱᱟᱜᱼᱟ, ᱛᱚ ᱱᱚᱝᱠᱟᱱᱟᱜ ᱢᱤᱠᱥ ᱠᱚᱱᱴᱮᱱᱴ ᱨᱮᱱᱟᱜ ᱵᱷᱤᱰᱤᱭᱳ ᱢᱮᱱᱟᱜᱼᱟ, ᱛᱚ ᱦᱟᱱᱟ ᱵᱷᱤᱰᱤᱭᱳ ᱠᱚᱫᱚ ᱰᱤᱞᱤᱴ ᱨᱮᱱᱟᱜ ᱠᱳᱱᱳ ᱯᱨᱚᱭᱳᱡᱚᱱ ᱵᱟᱹᱪᱩᱜᱼᱟ, ᱪᱮᱫᱟᱜ ᱥᱮ ᱟᱢ ᱠᱚᱥᱴᱚ ᱠᱟᱛᱮ ᱩᱱᱟᱹᱜ ᱜᱟᱱ ᱵᱷᱤᱰᱤᱭᱳᱢ ᱛᱮᱭᱟᱨ ᱟᱠᱟᱫᱟ᱾ ᱛᱚ ᱮᱵᱟᱨ ᱟᱢ ᱪᱤᱠᱟᱹ ᱫᱟᱲᱮᱭᱟᱜᱼᱟᱢ? ᱟᱢ ᱚᱱᱮ ᱚᱱᱠᱟ ᱨᱩᱞᱥ ᱛᱮ ᱵᱟ ᱚᱱᱠᱟ ᱟᱢ ᱰᱟᱦᱟᱨ ᱛᱮᱢ ᱛᱟᱲᱟᱢ ᱫᱟᱲᱮᱭᱟᱜᱼᱟ ᱡᱮ ᱚᱠᱟ ᱠᱮᱴᱟᱜᱚᱨᱤ ᱨᱮᱱᱟᱜ ᱵᱷᱤᱰᱤᱭᱳᱧ ᱟᱯᱞᱳᱰ ᱞᱮᱭᱟ, ᱱᱚᱝᱠᱟᱱᱟᱜ ᱫᱚ ᱵᱟᱝ ᱤᱧ ᱟᱯᱞᱳᱰᱟ, ᱱᱤᱛᱚᱜ ᱫᱚ ᱡᱮᱠᱳᱱᱳ ᱢᱤᱫᱴᱮᱱ ᱠᱮᱴᱟᱜᱚᱨᱤ ᱜᱤᱧ ᱵᱟᱪᱷᱟᱭᱟ ᱟᱨ ᱱᱚᱝᱠᱟᱱ ᱠᱮᱴᱟᱜᱚᱨᱤ ᱨᱮᱱᱟᱜ ᱜᱮ ᱵᱷᱤᱰᱤᱭᱳ ᱜᱤᱧ ᱟᱯᱞᱳᱰᱟ᱾